तो ज़्यादा देरी नहीं करेंगे, हमारे नाच की शुरुआत बहुत जल्द हो साइड पे है सरोज। And today we are going to Mines office and those are the players, cricket player, and Bikram sir ଅଛି। ଏଇଟା ଆମର ତରୁଣ କାଣ୍ଡି ବୋଲେ ଥିଲା, ତରୁଣ। ଚାଲିଛି ଜର୍ଣ୍ଣି ଆଉ। ହଁ ବେ, ଅରୁଣ, ଆହୁରି ଆମର କାଇଁ ଗଲା? ଆହି ଭିତରେ ଖେଳ। ଏଇ ପାହାଡ଼ ଉପରେ, ପାହାଡ଼ ଉପରେ ଗୋଟେ ଇଏ ଅଛି। ତରୁଣ କାଟି ଥିଲା। ବଢିଆ ଗ୍ରାଉଣ୍ଡ ଅଛି, ନାଲିଆ ଗ୍ରାଉଣ୍ଡ। ନା, ତରୁଣ ଦେହୁରୀ ନା, ତରୁଣ। ସେଇଠି ଖେଳ ହବ। ନାଲିଆ ନା ଧଳା? ᱟᱨ ᱱᱤᱛᱚᱜ ᱫᱚ ᱱᱟᱦᱟᱜ ᱡᱚᱛᱚ ᱴᱤᱢ ᱨᱤᱱᱤᱡ ᱯᱞᱮᱭᱟᱨᱥ ᱠᱚ ᱢᱮᱱᱟᱜ ᱠᱚᱣᱟ, ᱚᱱᱟ ᱥᱟᱶᱛᱮ ᱥᱣᱟᱜᱚᱛᱚᱢ ᱦᱩᱭᱩᱜ ᱠᱟᱱᱟ ᱱᱟᱦᱟᱜ, ᱜᱮᱥᱴ ᱦᱮᱡ ᱟᱠᱟᱱᱟᱭ ᱛᱟᱞᱮ ᱢᱤᱫᱴᱤᱡ ᱦᱚᱲ, ᱪᱮᱫ VIP ᱦᱚᱲ᱾ ᱟᱨ ᱱᱚᱝᱠᱟ ᱡᱚᱛᱚ ᱡᱟᱹᱨᱥᱤ ᱯᱚᱨᱤᱫᱷᱟᱱ ᱠᱟᱛᱮ ᱯᱞᱮᱭᱟᱨ ᱠᱚ ᱯᱩᱨᱟᱹ ᱨᱮᱰᱤ, ᱯᱩᱨᱟᱹ ᱴᱚᱯᱟ ᱴᱚᱯ ᱨᱮ ᱢᱮᱱᱟᱜ ᱠᱚᱣᱟ ᱛᱟᱵᱚ᱾ ᱱᱚᱜᱼᱚ ᱱᱚᱝᱠᱟ ᱵᱤᱵᱷᱤᱱᱱᱚ ᱯᱨᱚᱠᱟᱨ ᱠᱟᱞᱟᱨ ᱡᱟᱹᱨᱥᱤ ᱨᱮ᱾ ᱟᱨ ᱱᱚᱜᱼᱚᱭ ᱱᱟᱦᱟᱜ ᱯᱤᱪ, ᱟᱨ ᱱᱩᱠᱩ ᱫᱚ ᱯᱞᱮᱭᱟᱨ ᱠᱚ ᱪᱟᱹᱞᱩ ᱠᱟᱱᱟ ᱱᱟᱦᱟᱜ ᱯᱨᱮᱠᱴᱤᱥ ᱵᱟᱲᱟ᱾ ᱱᱚᱰᱮ ᱱᱟᱦᱟᱜ ᱮᱱᱮᱡ ᱦᱩᱭᱩᱜ ᱞᱟᱹᱜᱤᱫ ᱟᱨ ᱠᱚᱲᱟ ᱠᱚᱠᱚ ᱯᱨᱮᱠᱴᱤᱥ ᱪᱟᱹᱞᱩ ᱟᱠᱟᱫᱼᱟ᱾ ᱟᱨ ᱚᱱᱟ ᱫᱚ ᱱᱟᱦᱟᱜ ᱢᱟᱞ ᱜᱚᱫᱟᱢ ᱠᱚ ᱠᱟᱱᱟ᱾ ᱟᱨ ᱱᱚᱜᱼᱚ ᱱᱚᱝᱠᱟ ᱵᱟᱣᱩᱱᱰᱟᱨᱤ ᱫᱚ ᱱᱤᱱᱟᱹᱜ ᱢᱟᱨᱟᱝ ᱜᱮᱭᱟ, ᱥᱚᱨᱴ ᱵᱟᱣᱩᱱᱰᱟᱨᱤ ᱠᱟᱱᱟ ᱠᱤᱱᱛᱩ᱾ कपल शर्मा अप्रूव किया है और बॉलिंग डिसाइड किया है उन्होंने, कपल शर्मा। Next ball. Ball दे दीजिए, बॉल जब बाहर जाएगा तो लंबी की गेंदबाजी को बाहर नहीं करता है। और 2 विकेट और मैच की ज्यादा गेंदबाजी की भी नहीं है। हम लोग सोच रहे हैं कि बहुत छक्का चौका का बारिश होगा, बट यहाँ पे आके देख रहे हैं कि 2 रन का एडिशन करते हुए अपने टीम के लिए मिस्टर राजकिशोर। ᱛᱚ ᱱᱟᱦᱟᱜ ᱞᱮ ᱮᱱᱮᱡ ᱥᱟᱹᱛ ᱠᱮᱜᱼᱟ ᱛᱟᱞᱮ, ᱟᱨ ᱟᱞᱮ ᱫᱚᱞᱮ ᱫᱟᱲᱮᱭᱮᱱᱟ᱾ ᱟᱨ ᱱᱤᱛᱚᱜ ᱟᱨ ᱢᱤᱫᱴᱤᱡ ᱢᱮᱪ ᱦᱩᱭᱩᱜ ᱞᱟᱹᱜᱤᱫ᱾ ᱟᱨ ᱱᱩᱠᱩ ᱱᱟᱦᱟᱜ ᱯᱞᱮᱭᱟᱨ ᱠᱚ, ᱱᱩᱠᱩ ᱱᱤᱲᱤᱭᱟ ᱵᱟᱞᱟ ᱦᱟᱸᱜ, ᱟᱨ ᱱᱩᱠᱩ ᱱᱟᱦᱟᱜ ᱱᱚᱰᱮ ᱯᱞᱮᱭᱟᱨ ᱠᱚ ᱢᱮᱱᱟᱜ ᱠᱚᱣᱟ, ᱱᱩᱠᱩᱣᱟᱜ ᱢᱮᱪ ᱦᱩᱭᱩᱜᱼᱟ᱾ ᱟᱨ ᱱᱤᱛᱚᱜ ᱫᱚ ᱫᱟᱠᱟ ᱡᱚᱢ ᱦᱩᱭᱩᱜᱼᱟ ᱩᱴᱷᱟᱹᱣ ᱛᱮ ᱨᱩᱢ ᱨᱮ ᱱᱟᱦᱟᱜ᱾ ᱛᱟᱵᱚ ᱢᱮᱪ ᱠᱚᱫᱚ ᱟᱹᱰᱤ ᱱᱟᱯᱟᱭ ᱜᱮ ᱛᱟᱞᱮᱱᱟ᱾ ᱟᱨ ᱱᱤᱛᱚᱝ ᱫᱚ ᱱᱟᱦᱟᱜ ᱢᱮᱪ ᱪᱟᱹᱞᱩ ᱠᱟᱱᱟ, ᱥᱩᱯᱟᱨ ᱡᱟᱭᱮᱱᱴᱥ ᱵᱚᱱᱟᱢ ᱠᱟᱨ ᱠᱟᱨ ᱵᱟ? ᱥᱟᱱᱨᱟᱭᱡᱟᱨᱥ᱾ ᱛᱚ ᱟᱞᱮᱭᱟᱜ ᱫᱚ ᱪᱟᱵᱟ ᱟᱠᱟᱱᱟ ᱮᱱᱟᱱ ᱨᱮ, ᱟᱨ ᱱᱩᱠᱩᱣᱟᱜ ᱫᱚ ᱛᱩᱢᱟᱹᱨ ᱛᱟᱨᱯᱚᱨᱮ ᱟᱪᱷᱮ ᱱᱟ᱾ ᱴᱳᱴᱟᱞ ᱟᱴᱴᱤ ᱴᱤᱢ, ᱟᱴ ᱟᱴ ᱳᱵᱷᱟᱨ ᱛᱮ ᱠᱷᱮᱞ ᱪᱟᱹᱞᱩ ᱟᱠᱟᱱᱟ ᱱᱟᱦᱟᱜ᱾ ᱟᱨ ᱥᱤᱛᱩᱝ ᱟᱹᱰᱤ ᱠᱷᱟᱛᱨᱟᱭ ᱥᱤᱛᱩᱝ ᱮᱜᱼᱟ᱾ ᱤᱥ᱾ ᱟᱨ ᱱᱟᱦᱟᱜ ᱛᱟᱵᱚ ᱧᱮᱞ ᱯᱮ, ᱚᱱᱮ ᱚᱱᱛᱮ ᱨᱮᱫᱚ ᱚᱯᱷᱤᱥ ᱢᱮᱱᱟᱜᱼᱟ, ᱚᱱᱮ ᱚᱱᱛᱮ ᱨᱮᱫᱚ ᱚᱯᱷᱤᱥ, ᱟᱨ ᱱᱚᱣᱟ ᱠᱚᱨᱮ ᱫᱚ ᱠᱷᱮᱞ ᱪᱟᱹᱞᱩ ᱟᱠᱟᱱᱟ᱾ ᱟᱨ ᱱᱚᱣᱟ ᱠᱚᱨᱮ ᱫᱚ ᱯᱩᱨᱟᱹ ᱧᱮᱞ ᱯᱮ ᱵᱷᱤᱭᱩ ᱪᱮᱫ ᱞᱮᱠᱟ ᱧᱮᱞᱚᱜ ᱠᱟᱱᱟ᱾ थोड़ा आक्रामक होना चाहिए। बिल्कुल सर, एक अटैकिंग उनका जो अप्रोच है वो वापस लाना पड़ेगा सनराइजर्स को। एक अच्छी परिस्थिति में अभी है वो, लेकिन ये जो प्रेशर 2 hours later. ᱠᱟᱹᱢᱤ ᱫᱚ ᱯᱩᱨᱟᱹ ᱦᱟᱨᱰ ᱦᱩᱭᱩᱜᱼᱟ ᱱᱟᱦᱟᱜ᱾ ᱱᱚᱜᱼᱚᱭ ᱧᱮᱞ ᱯᱮ ᱪᱮᱫ ᱞᱮᱠᱟ ᱡᱟᱢ ᱟᱠᱟᱱᱟ ᱜᱟᱹᱰᱤ ᱠᱚ᱾ ᱟᱨ ᱛᱚ ᱱᱟᱦᱟᱜ ᱴᱟᱭᱤᱢ ᱛᱟᱵᱚ ᱦᱩᱭᱩᱜ ᱠᱟᱱᱟ 10 ᱵᱟᱡᱮ, ᱢᱚᱛᱞᱚᱵ ᱛᱚ ᱱᱟᱦᱟᱜ ᱱᱟᱭᱤᱴ ᱥᱤᱯᱴ ᱢᱮᱱᱟᱜᱼᱟ᱾ ᱟᱨ ᱱᱚᱣᱟ ᱫᱚ ᱱᱤᱛᱚᱜ ᱢᱟᱱᱮ ᱱᱚᱣᱟ ᱜᱟᱹᱰᱤ ᱠᱚ ᱦᱟᱴᱟᱣ ᱦᱩᱭᱩᱜᱼᱟ ᱱᱟᱦᱟᱜ᱾ ᱦᱟᱴᱟᱣ ᱢᱮᱱᱠᱷᱟᱱ ᱪᱮᱫ, ᱟᱡ ᱛᱮᱜᱮ ᱱᱟᱦᱟᱜ ᱠᱞᱤᱭᱟᱨᱚᱜᱼᱟ, ᱠᱤᱱᱛᱩ ᱞᱟᱭᱤᱱ ᱚᱯᱷ ᱛᱮ ᱠᱚᱨᱟᱣ ᱯᱟᱲᱟᱜᱼᱟ᱾ ᱟᱨ ᱯᱮ ᱦᱚᱲ ᱞᱮ ᱞᱟᱜᱟᱣ ᱠᱟᱱᱟ, ᱱᱚᱜᱼᱚᱭ ᱴᱷᱮᱸᱜᱟ ᱵᱟᱠᱷᱟᱱ ᱫᱚ ᱠᱟᱹᱢᱤ ᱵᱟᱭ ᱮᱢᱟ᱾ ᱟᱨ ᱵᱟᱭᱤᱠ ᱵᱟᱞᱟ ᱠᱚ ᱦᱤᱡᱩᱜ ᱠᱟᱱᱟ ᱠᱚ, ᱚᱱᱟ ᱠᱚ ᱡᱚᱛᱚ ᱡᱤᱱᱤᱥ ᱦᱚᱸ ᱧᱮᱞ ᱦᱩᱭᱩᱜᱼᱟ᱾ ᱱᱚᱣᱟ ᱥᱩᱨ ᱨᱮ ᱟᱨ ᱢᱤᱫᱴᱤᱡ ᱤᱭᱟᱹ ᱢᱮᱱᱟᱜᱼᱟ ᱥᱮ, ᱚᱱᱟ ᱪᱤᱠᱟᱹ ᱥᱚᱠᱛᱚ ᱡᱟᱢᱚᱜᱼᱟ, ᱠᱚᱢᱟᱰᱳ ᱯᱞᱟᱱᱴ ᱠᱟᱱᱟ᱾ ᱟᱞᱮᱭᱟᱜ ᱢᱟᱱᱮ ᱱᱚᱣᱟ ᱢᱟᱭᱤᱱᱥ ᱠᱟᱱᱟ᱾ ᱟᱨ ᱪᱤᱠᱟᱹᱭᱟᱵᱚ, ᱡᱟᱢᱚᱜ ᱜᱮᱭᱟ ᱟᱫᱚ᱾ ᱢᱟᱱᱮ ᱥᱚᱠᱛᱚ ᱡᱟᱢᱚᱜᱼᱟ, ᱚᱱᱟ ᱤᱭᱟᱹ ᱯᱞᱟᱱᱴ ᱨᱮ ᱜᱟᱹᱰᱤ ᱞᱟᱭᱤᱱᱚᱜᱼᱟ ᱥᱮ, ᱮᱱᱠᱷᱟᱱ ᱫᱚ ᱟᱞᱮᱭᱟᱜ ᱱᱚᱰᱮ ᱡᱟᱦᱟᱸ ᱮᱱᱴᱨᱤᱜᱼᱟ ᱜᱟᱹᱰᱤ, ᱛᱚ ᱚᱱᱟ ᱪᱷᱚᱠᱚ, ᱢᱤᱫᱴᱤᱡ ᱪᱷᱚᱠᱚ ᱡᱟᱭᱜᱟ ᱠᱟᱱᱟ, ᱦᱟᱱᱛᱮ ᱯᱞᱟᱱᱴ ᱥᱮᱱ ᱦᱚᱸ ᱵᱚᱞᱚᱜᱼᱟ, ᱟᱞᱮ ᱱᱚᱛᱮ ᱢᱟᱭᱤᱱᱥ ᱥᱮᱱ ᱦᱚᱸ ᱦᱤᱡᱩᱜᱼᱟ᱾ ᱚᱱᱟ ᱤᱫᱤ ᱠᱟᱛᱮ ᱱᱟᱦᱟᱜ ᱛᱟᱵᱚ ᱡᱟᱢᱚᱜ ᱠᱟᱱᱟ ᱥᱚᱠᱛᱚ᱾ ᱟᱨ ᱱᱚᱣᱟ ᱯᱟᱠᱷᱟᱯᱟᱠᱷᱤ 12ᱴᱟ ᱜᱟᱱ ᱦᱟᱸᱜ ᱞᱟᱜᱟᱜᱼᱟ, 3-4 ᱜᱷᱚᱱᱴᱟ ᱡᱟᱢ ᱛᱟᱦᱮᱱᱟ᱾ ᱤᱱᱟᱹ ᱠᱚ ᱠᱷᱚᱱᱟᱜ ᱟᱡ ᱛᱮᱜᱮ ᱠᱞᱤᱭᱟᱨᱚᱜᱼᱟ ᱱᱟᱦᱟᱜ ᱛᱟᱵᱚ᱾ ᱟᱨ ᱴᱷᱤᱠ ᱜᱮᱭᱟ ᱛᱟᱵᱚ, Good night. ᱨᱮᱱᱟᱜ ᱴᱟᱭᱤᱢ ᱵᱟᱡᱟᱣᱮᱱ ᱜᱮᱭᱟ 4ᱴᱟ, ᱟᱨ 6ᱴᱟ ᱵᱟᱲᱮ ᱪᱷᱩᱴᱤ ᱦᱩᱭᱩᱜᱼᱟ ᱱᱟᱜ᱾ ᱟᱨ ᱱᱚᱜᱼᱚ ᱱᱚᱝᱠᱟ ᱯᱟᱜᱚ, ᱢᱟᱱᱮ ᱪᱮᱫ ᱞᱮᱠᱟ, ᱦᱟᱞᱠᱟ ᱦᱟᱞᱠᱟ ᱥᱤᱥᱤᱨ ᱫᱟᱜ ᱮ ᱧᱩᱨᱮᱜᱼᱟ᱾ ᱟᱨ ᱱᱤᱫᱽᱨᱟᱹ ᱛᱮ ᱱᱟᱦᱟᱜ ᱢᱮᱫ ᱠᱚ ᱰᱷᱟᱨᱟ ᱰᱷᱩᱨᱩ ᱪᱟᱵᱟᱭᱮᱱ ᱜᱮᱭᱟ᱾ ᱟᱨ ᱡᱟᱹᱯᱤᱫ ᱦᱚᱸ ᱥᱟᱱᱟ ᱠᱟᱱ ᱜᱮᱭᱟ᱾ ᱟᱨ ᱫᱚᱠᱟᱱ ᱵᱚᱱᱫ ᱟᱠᱟᱱᱟ, ᱪᱟ ᱫᱚᱠᱟᱱ᱾ ᱮᱱᱠᱷᱟᱱ ᱫᱚ ᱱᱚᱰᱮ ᱱᱩᱭ ᱯᱟᱨᱴᱤ ᱥᱟᱞᱟᱜ ᱞᱤᱧ ᱫᱩᱲᱩᱵ ᱟᱠᱟᱱᱟ᱾ ᱟᱨ ᱱᱤᱛᱚᱜ ᱫᱚ ᱨᱟᱥᱛᱟ ᱠᱚᱫᱚ ᱠᱞᱤᱭᱟᱨ ᱜᱮᱭᱟ, ᱢᱟᱱᱮ ᱯᱟᱨᱢᱤᱥᱚᱱ ᱮᱢ ᱞᱮᱜᱼᱟᱭ ᱵᱷᱩᱥᱚᱱ᱾ ᱟᱫᱚ ᱜᱟᱹᱰᱤ ᱠᱚ ᱡᱚᱛᱚ ᱯᱟᱨᱠᱤᱝ ᱪᱟᱞᱟᱣ ᱮᱱᱟ ᱱᱟᱦᱟᱜ, ᱟᱨ ᱱᱤᱛᱚᱜ ᱫᱚ ᱢᱟᱭᱤᱱᱥ ᱛᱮ ᱵᱚᱞᱚᱜᱼᱟ, ᱚᱱᱟ ᱤᱫᱤ ᱠᱟᱛᱮ ᱱᱟᱦᱟᱜ ᱱᱤᱛᱚᱜ ᱫᱚ ᱠᱞᱤᱭᱟᱨ ᱟᱠᱟᱱᱟ᱾ ᱟᱨ ᱠᱤᱪᱷᱩ 2 ᱜᱷᱚᱱᱴᱟ ᱱᱚᱰᱮ ᱱᱟᱦᱟᱜ ᱴᱟᱭᱤᱢ ᱠᱟᱴᱟᱣ ᱛᱮ ᱦᱩᱭᱩᱜᱼᱟ ᱛᱟᱵᱚ᱾ ᱱᱚᱰᱮ ᱠᱷᱚᱱ ᱛᱮ ᱩᱴᱷᱟᱹᱣ ᱠᱟᱛᱮ ᱡᱟᱹᱯᱤᱫ ᱦᱩᱭᱩᱜᱼᱟ᱾ ᱟᱫᱚ